ᱜᱚᱱᱚᱛᱟᱱᱛᱨᱤᱠ ᱵᱷᱟᱵᱽᱛᱮ ᱡᱟᱦᱟᱸ ᱟᱵᱚ ᱥᱩᱫᱷᱟᱹᱨ ᱵᱚ ᱢᱮᱱᱮᱫᱼᱟ ᱢᱟᱹᱡᱷᱤ ᱯᱟᱨᱜᱟᱱᱟ ᱵᱟᱪᱷᱟᱣ ᱨᱮᱱᱟᱜ, ᱚᱱᱠᱟᱱᱟᱜ ᱦᱚᱸ ᱦᱩᱭᱩᱜ ᱫᱚᱨᱠᱟᱨ᱾ ᱡᱟᱦᱟᱸᱭ ᱢᱟᱹᱡᱷᱤ ᱠᱤ ᱛᱮᱦᱮᱧ ᱟᱹᱛᱩ ᱨᱮ ᱫᱩᱲᱩᱵ ᱢᱤᱫ ᱠᱟᱛᱮ ᱱᱚᱣᱟ ᱥᱚᱢᱟᱡᱽ ᱵᱟᱧᱪᱟᱣ ᱨᱮᱱᱟᱜ ᱠᱟᱛᱷᱟ, ᱢᱟᱱᱮ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱨᱮᱱᱟᱜ ᱫᱩᱲᱩᱵ, ᱡᱩᱢᱤᱫ ᱵᱮᱱᱟᱣ ᱫᱩᱲᱩᱵ ᱮ ᱫᱩᱲᱩᱵ ᱫᱟᱲᱮᱭᱟᱜᱼᱟ, ᱵᱩᱡᱷᱟᱹᱣ ᱫᱟᱲᱮᱭᱟᱠᱚᱣᱟ, ᱚᱱᱮ ᱚᱱᱠᱟᱱ ᱠᱚ ᱢᱟᱹᱡᱷᱤ ᱫᱚᱨᱠᱟᱨ᱾ ᱟᱨ ᱱᱚᱣᱟ ᱵᱩᱞ ᱢᱟᱛᱟᱞ ᱢᱩᱨᱩᱠ ᱥᱚᱝᱵᱤᱫᱷᱟᱱ ᱵᱟᱝ ᱢᱟᱱᱟᱣ ᱵᱟᱛᱟᱣ ᱢᱟᱹᱡᱷᱤ ᱵᱟᱵᱟ ᱠᱚᱫᱚ ᱟᱵᱚ ᱱᱤᱛᱚᱜ ᱫᱚᱵᱚ ᱡᱤᱨᱟᱹᱜᱼᱟ᱾ ᱠᱮᱵᱚᱞ ᱵᱤᱦᱟ ᱵᱟᱯᱞᱟ, ᱪᱷᱩᱛ ᱪᱷᱟᱹᱴᱭᱟᱹᱨ, ᱵᱷᱟᱸᱰᱟᱱ, ᱜᱚᱡ ᱜᱩᱨ ᱠᱟᱹᱢᱤ ᱞᱮᱠᱷᱟᱱ ᱪᱮᱫ ᱦᱚᱸ ᱞᱟᱵᱷ ᱵᱟᱝ ᱦᱩᱭᱩᱜᱼᱟ᱾ ᱡᱟᱦᱟᱸ ᱠᱤ ᱱᱤᱛᱚᱜ ᱫᱚᱵᱚ ᱧᱮᱞ ᱧᱟᱢᱮᱫ ᱠᱚᱣᱟ, ᱩᱱᱠᱩ ᱵᱤᱦᱟ ᱵᱟᱯᱞᱟ, ᱪᱷᱩᱛ ᱪᱷᱟᱹᱴᱭᱟᱹᱨ, ᱵᱷᱟᱸᱰᱟᱱ, ᱜᱚᱡ ᱜᱩᱨ, ᱵᱚᱸᱜᱟ ᱵᱩᱨᱩ ᱫᱮᱵᱟ ᱥᱮᱵᱟ ᱵᱮᱵᱷᱟᱨ, ᱱᱩᱜᱼᱩ ᱱᱩᱠᱩ ᱠᱟᱹᱢᱤ ᱦᱚᱲ ᱜᱮᱠᱚ ᱢᱮᱱᱮᱫᱼᱟ, "ᱟᱞᱮ ᱫᱚ ᱯᱩᱨᱟᱹ ᱨᱟᱡᱟ ᱠᱟᱱᱟᱞᱮ, ᱨᱟᱡᱟ ᱢᱟᱹᱞᱤᱠ, ᱪᱮᱫ ᱞᱮ ᱢᱮᱱᱟ ᱚᱱᱟ ᱦᱩᱭᱩᱜ ᱫᱚᱨᱠᱟᱨ᱾" ᱟᱫᱚ ᱚᱱᱟ ᱠᱚᱫᱚ ᱱᱤᱛᱚᱜ ᱫᱚ ᱵᱟᱭ ᱪᱟᱞᱟᱜᱼᱟ᱾ ᱮᱱᱠᱷᱟᱱ ᱱᱤᱛᱚᱜ ᱱᱚᱣᱟ ᱨᱮ ᱥᱩᱫᱷᱟᱹᱨ ᱨᱮᱱᱟᱜ ᱦᱚᱸ ᱟᱵᱚ ᱱᱚᱣᱟ ᱡᱟᱹᱨᱤ ᱫᱚᱦᱚᱭ ᱦᱩᱭᱩᱜᱼᱟ, ᱟᱹᱫᱤᱵᱟᱹᱥᱤ ᱥᱚᱥᱟᱥᱚᱱ ᱵᱮᱵᱚᱥᱛᱷᱟ ᱨᱮ ᱥᱩᱫᱷᱟᱹᱨ ᱞᱟᱹᱜᱤᱫ᱾ ᱛᱮᱥᱟᱨ ᱨᱮᱫᱚ ᱛᱟᱵᱚ ᱟᱵᱚᱨᱮᱱ ᱡᱟᱦᱟᱸ ᱢᱮᱱᱟᱜ ᱠᱚᱣᱟ ᱟᱹᱛᱩ ᱟᱹᱛᱩ ᱨᱮ ᱥᱤᱠᱠᱷᱤᱛ ᱡᱩᱣᱟᱹᱱ ᱠᱚᱲᱟ ᱠᱩᱲᱤ ᱯᱟᱹᱴᱷᱩᱣᱟᱹ ᱠᱚ, ᱟᱵᱚᱣᱟᱜ ᱱᱚᱣᱟ ᱠᱟᱛᱷᱟ, ᱥᱚᱝᱵᱤᱫᱷᱟᱱ ᱠᱟᱛᱷᱟ, ᱜᱚᱱᱚᱛᱚᱱᱛᱨᱚ ᱠᱟᱛᱷᱟ, ᱦᱟᱥᱟ ᱵᱷᱟᱥᱟ ᱡᱟᱹᱛᱤ ᱫᱷᱚᱨᱚᱢ ᱠᱟᱛᱷᱟ, ᱨᱳᱡᱽᱜᱟᱨ ᱠᱟᱛᱷᱟ, ᱢᱟᱨᱟᱝ ᱵᱩᱨᱩ ᱠᱟᱛᱷᱟ, ᱱᱚᱣᱟ ᱠᱚ ᱱᱩᱠᱩ ᱥᱟᱞᱟᱜ ᱟᱵᱚ ᱥᱚᱝᱜᱷᱚᱨᱥᱚ ᱠᱟᱛᱮ ᱱᱩᱠᱩ ᱵᱩᱡᱷᱟᱹᱣ ᱦᱚᱪᱚ ᱦᱩᱭᱩᱜᱼᱟ᱾ ᱱᱚᱣᱟ ᱠᱟᱹᱢᱤ ᱦᱚᱸ ᱥᱟᱦᱮᱵᱽ ᱛᱤᱠᱤᱱ ᱟᱨᱦᱚᱸ ᱚᱠᱚᱭ ᱚᱠᱚᱭ ᱦᱚᱲ ᱪᱮᱛᱟᱱ ᱨᱮ ᱥᱚᱝᱜᱷᱚᱨᱥᱚ ᱢᱤᱫᱴᱟᱝ ᱡᱟᱹᱨᱤ ᱞᱮᱠᱷᱟᱱ ᱫᱚ, ᱠᱟᱛᱷᱟ ᱞᱮᱠᱷᱟᱱ ᱫᱚ ᱟᱵᱚᱣᱟᱜ ᱱᱚᱣᱟ ᱵᱟᱹᱲᱛᱤ ᱥᱚᱢᱟᱡᱽ ᱨᱮ ᱯᱟᱥᱱᱟᱜᱼᱟ᱾ ᱱᱚᱣᱟ ᱥᱟᱦᱮᱵᱽ ᱛᱟᱹᱠᱤᱱ ᱟᱵᱚ ᱠᱚᱠᱤᱱ ᱞᱟᱹᱭ ᱟᱠᱟᱫ ᱵᱚᱱᱟ᱾ ᱟᱨ ᱢᱩᱪᱟᱹᱫ ᱨᱮ ᱡᱟᱦᱟᱸ ᱟᱹᱰᱤ ᱤᱢᱯᱚᱨᱴᱮᱱᱴ ᱱᱩᱠᱩ ᱵᱤᱵᱷᱟᱜᱽ ᱠᱟᱱ ᱜᱮᱭᱟ ᱠᱚ, ᱵᱚᱨᱜᱚ ᱠᱟᱱ ᱜᱮᱭᱟ ᱠᱚ, ᱥᱨᱮᱬᱤ ᱠᱟᱱ ᱜᱮᱭᱟ ᱠᱚ, ᱡᱟᱦᱟᱸᱭ ᱠᱤ ᱢᱤᱰᱤᱭᱟ ᱵᱚᱱᱫᱷᱩ ᱠᱚ ᱡᱟᱦᱟᱸ ᱟᱵᱚ ᱮᱨᱤᱭᱟ ᱨᱮᱱ ᱴᱚᱴᱷᱟ ᱠᱚᱨᱮᱱ ᱢᱮᱱᱟᱜ ᱠᱚᱣᱟ, ᱱᱩᱠᱩ ᱥᱟᱞᱟᱜ ᱦᱚᱸ ᱛᱮᱦᱮᱧ ᱟᱵᱚ ᱥᱚᱝᱜᱷᱚᱨᱥᱚ ᱫᱚ ᱵᱟᱲᱟᱭ ᱢᱟᱱᱮ ᱫᱚᱨᱠᱟᱨ ᱜᱮ᱾ ᱟᱞᱮᱭᱟᱜ ᱥᱚᱢᱟᱡᱽ ᱨᱮ ᱥᱚᱝᱵᱤᱫᱷᱟᱱ ᱵᱟᱭ ᱞᱟᱹᱜᱩ ᱟᱠᱟᱱᱟ, ᱜᱚᱱᱚᱛᱚᱱᱛᱨᱚ ᱵᱟᱭ ᱞᱟᱹᱜᱩ ᱟᱠᱟᱱᱟ᱾ ᱟᱨ ᱟᱞᱮᱭᱟᱜ ᱥᱚᱢᱟᱡᱽ ᱨᱮᱦᱚᱸ ᱱᱤᱛᱚᱜ ᱥᱚᱢᱟᱡᱽ ᱨᱮᱱᱟᱜ ᱡᱩᱲᱩ ᱪᱮᱛᱟᱱ ᱨᱮ, ᱫᱷᱚᱨᱚᱢ ᱨᱮᱱᱟᱜ ᱡᱩᱲᱩ ᱪᱮᱛᱟᱱ ᱨᱮ, ᱵᱷᱟᱥᱟ ᱨᱮᱱᱟᱜ ᱡᱩᱲᱩ ᱪᱮᱛᱟᱱ ᱨᱮ, ᱡᱟᱹᱛᱤ ᱨᱮᱱᱟᱜ ᱡᱩᱲᱩ ᱪᱮᱛᱟᱱ ᱨᱮ, ᱤᱡᱽᱡᱚᱛ ᱨᱮᱱᱟᱜ, ᱨᱳᱡᱽᱜᱟᱨ ᱨᱮᱱᱟᱜ ᱡᱩᱲᱩ ᱪᱮᱛᱟᱱ ᱨᱮ ᱥᱚᱝᱵᱤᱫᱷᱟᱱ ᱵᱟᱭ ᱞᱟᱹᱜᱩᱜ ᱠᱟᱱᱟ ᱟᱹᱫᱤᱵᱟᱹᱥᱤᱭᱟᱜ ᱡᱩᱲᱩ ᱠᱚ ᱞᱟᱹᱜᱤᱫ᱾ ᱟᱨ ᱥᱚᱝᱵᱤᱫᱷᱟᱱ ᱨᱮᱢᱟ ᱟᱹᱰᱤᱜᱟᱱ ᱚᱫᱷᱤᱠᱟᱨ ᱛᱮᱦᱮᱧ ᱚᱞ ᱟᱠᱟᱱ ᱜᱮᱭᱟ᱾ ᱟᱫᱚ ᱱᱩᱠᱩ ᱠᱚ ᱵᱟᱲᱟᱭ ᱵᱩᱡᱷᱟᱹᱣ ᱦᱚᱪᱚ ᱠᱟᱛᱮ ᱟᱵᱚ ᱢᱤᱰᱤᱭᱟ ᱥᱟᱞᱟᱜ ᱥᱚᱝᱜᱷᱚᱨᱥᱚ ᱦᱚᱸ ᱫᱚᱨᱠᱟᱨᱚᱜ ᱜᱮᱭᱟ᱾ ᱪᱮᱫᱟᱜ ᱱᱩᱠᱩ ᱜᱮ ᱡᱟᱦᱟᱸ ᱠᱟᱛᱷᱟ ᱠᱚᱠᱚ ᱵᱩᱡᱷᱟᱹᱣ ᱞᱮᱠᱷᱟᱱ, ᱡᱟᱦᱟᱸ ᱠᱚ ᱥᱟᱵ ᱨᱟᱠᱟᱵᱟ, ᱥᱚᱢᱟᱡᱽ ᱞᱟᱹᱜᱤᱫ ᱛᱮ, ᱨᱟᱡᱽᱱᱤᱛᱤ ᱞᱟᱹᱜᱤᱫ ᱛᱮ, ᱡᱚᱛᱚ ᱦᱚᱲ ᱞᱟᱹᱜᱤᱫ ᱞᱮᱠᱟᱛᱮ ᱱᱩᱠᱩᱣᱟᱜ ᱢᱮᱥᱮᱡᱽ, ᱟᱵᱚᱣᱟᱜ ᱢᱮᱥᱮᱡᱽ ᱱᱩᱠᱩ ᱢᱟᱫᱽᱫᱷᱚᱢ ᱛᱮ ᱯᱟᱥᱱᱟᱣ ᱫᱟᱲᱮᱭᱟᱜᱼᱟ᱾ ᱟᱫᱚ ᱱᱩᱠᱩ ᱯᱩᱱ ᱯᱨᱚᱠᱟᱨ ᱦᱚᱲ ᱴᱷᱮᱱ ᱟᱵᱚ ᱚᱱᱠᱟᱱ ᱥᱚᱝᱜᱷᱚᱨᱥᱚ, ᱚᱱᱠᱟᱱ ᱫᱟᱵᱟᱣ ᱵᱟᱱᱟᱣ, ᱢᱟᱱᱮ ᱛᱮᱭᱟᱨ ᱨᱟᱠᱟᱵ ᱦᱩᱭᱩᱜᱼᱟ᱾ ᱱᱚᱜᱼᱚ ᱱᱚᱣᱟ ᱜᱮ ᱟᱵᱚ ᱱᱤᱛᱚᱜ ᱠᱟᱹᱢᱤ ᱱᱤᱦᱟᱹᱛᱤ ᱡᱟᱹᱨᱩᱨᱤ ᱜᱮᱭᱟ ᱱᱩᱠᱩ ᱪᱮᱛᱟᱱ ᱨᱮᱦᱚᱸ᱾ ᱟᱫᱚ ᱴᱷᱤᱠ ᱜᱮᱭᱟ ᱛᱟᱵᱚᱱ ᱢᱟ, ᱟᱹᱰᱤᱜᱟᱱ ᱱᱮᱛᱟ ᱵᱚ ᱦᱮᱡ ᱡᱚᱴᱟᱣ ᱮᱱᱟ᱾ ᱱᱤᱛᱚᱜ ᱫᱚ 9ᱴᱟ ᱦᱚᱸ ᱜᱷᱚᱱᱴᱮ ᱯᱟᱨᱚᱢᱮᱱᱟ᱾ ᱟᱫᱚ ᱟᱹᱰᱤ ᱜᱷᱟᱹᱲᱤᱡ, ᱟᱫᱚ ᱱᱤᱛᱚᱜ ᱟᱞᱚ ᱵᱚ ᱛᱷᱤᱨᱚᱜ ᱛᱟᱵᱚᱱ ᱢᱟ, ᱢᱟ ᱟᱯᱮ ᱠᱚᱣᱟᱜ ᱠᱟᱛᱷᱟ ᱯᱟᱹᱨᱤ ᱵᱚ ᱟᱸᱡᱚᱢᱟ᱾ ᱥᱟᱱᱟᱢ ᱠᱚ ᱛᱟᱵᱚ ᱡᱚᱦᱟᱨ᱾ ᱵᱷᱩᱵᱮᱱ ᱱᱟᱨᱟᱭᱚᱱ ᱵᱟᱹᱵᱩ, ᱱᱩᱠᱤᱱ ᱫᱚᱠᱤᱱ ᱦᱩᱭᱩᱜ ᱠᱟᱱᱟ ᱚᱱᱩᱯ ᱢᱟᱹᱡᱷᱤ, ᱡᱩᱢᱤᱫ ᱠᱷᱚᱣᱟ ᱵᱨᱟᱧᱪ, ᱯᱩᱨᱤ᱾ ᱟᱸᱡᱚᱢᱮᱱᱟ? ᱟᱹᱞᱤᱧ ᱥᱤᱝᱨᱟᱹᱭ ᱞᱤᱧ ᱢᱮᱱᱮᱫ ᱛᱟᱦᱮᱸᱫ, ᱥᱤᱝᱨᱟᱹᱭ ᱦᱮᱢᱵᱨᱚᱢ, ᱠᱚᱴᱚᱠ ᱡᱤᱞᱟ᱾ ᱱᱩᱠᱤᱱ ᱫᱚᱠᱤᱱ ᱦᱩᱭᱩᱜ ᱠᱟᱱᱟ ᱚᱱᱩᱯ ᱢᱟᱹᱡᱷᱤ, ᱡᱩᱢᱤᱫ ᱠᱷᱚᱣᱟ ᱵᱨᱟᱧᱪ ᱜᱮ ᱱᱟᱦᱟᱜ ᱠᱤᱱ ᱦᱚᱦᱚᱭᱮᱫᱼᱟ ᱵᱷᱩᱵᱚᱱᱮᱥᱚᱨ ᱨᱮ ᱜᱟᱯᱟ᱾ ᱡᱟᱦᱟᱸ ᱵᱤᱱ ᱞᱟᱹᱭ ᱠᱮᱫᱼᱟ ᱱᱟᱦᱟᱜ 41 ᱥᱮ 42ᱴᱤ ᱜᱨᱩᱯ ᱱᱟᱦᱟᱜ ᱠᱚ ᱦᱚᱦᱚ ᱟᱠᱟᱱᱟ ᱱᱟᱦᱟᱜ᱾ ᱟᱫᱚ ᱱᱩᱠᱤᱱ ᱫᱚᱠᱤᱱ ᱦᱩᱭᱩᱜ ᱠᱟᱱᱟ ᱥᱮᱠᱨᱮᱴᱟᱨᱤ ᱥᱩᱛᱨᱮᱛ᱾ ᱟᱪᱪᱷᱟ, ᱩᱱᱠᱤᱱᱟᱜ ᱧᱩᱛᱩᱢ ᱥᱮ ᱟᱹᱠᱤᱱᱟᱜ ᱥᱚᱝᱜᱚᱴᱷᱚᱱ ᱢᱟ ᱚᱱᱟ PDF ᱨᱮᱢᱟ ᱵᱟᱹᱱᱩᱜ ᱟᱱᱟ ᱛᱚ? ᱦᱳᱭ, ᱡᱮ ᱟᱵᱚ ᱴᱷᱮᱱ ᱢᱤᱫᱴᱟᱝ ᱛᱟᱦᱮᱸ ᱠᱟᱱᱟ ᱛᱟᱦᱮᱸᱫ, ᱢᱮᱥᱮᱡᱽ ᱦᱮᱡ ᱟᱠᱟᱱ ᱛᱟᱦᱮᱸᱫ᱾ ᱟᱨ ᱡᱩᱢᱤᱫ ᱠᱚᱲᱟ ᱵᱨᱟᱧᱪ ᱯᱩᱨᱤ, ᱥᱮᱠᱨᱮᱴᱟᱨᱤ ᱠᱤᱱ ᱦᱩᱭᱩᱜ ᱠᱟᱱᱟ ᱚᱱᱩᱯ ᱢᱟᱹᱡᱷᱤ᱾ ᱟᱪᱪᱷᱟ, ᱚᱱᱟ ᱤᱫᱤ ᱠᱟᱛᱮ ᱟᱨ ᱪᱮᱫ ᱵᱟᱹᱲᱛᱤ ᱧᱚᱜ ᱠᱟᱛᱷᱟ ᱠᱚ ᱡᱩᱫᱤ ᱟᱹᱵᱤᱱ ᱴᱷᱮᱱ ᱵᱟᱲᱟᱭ ᱢᱮᱱᱟᱜ ᱠᱷᱟᱱ ᱵᱤᱱ ᱞᱟᱹᱭ ᱫᱟᱲᱮᱭᱟᱜ ᱛᱟᱵᱚᱱᱟ᱾ ᱟᱫᱚ ᱱᱟᱦᱟᱜ ᱵᱟᱹᱲᱛᱤ ᱠᱟᱭ ᱛᱮᱫᱚ ᱱᱤᱭᱟᱹ ᱜᱮ ᱱᱟᱦᱟᱜ ᱟᱞᱟᱝ ᱢᱟ ᱱᱟᱦᱟᱜ ᱱᱩᱠᱩ ᱢᱟᱹᱡᱷᱤ ᱢᱚᱦᱚᱞ ᱟᱨ ᱟᱥᱮᱠᱟ ᱵᱷᱩᱵᱚᱱᱮᱥᱚᱨ ᱠᱚ ᱯᱟᱞᱮ ᱱᱟᱦᱟᱜ ᱱᱩᱠᱩ ᱚᱱᱟ ᱠᱟᱛᱮ ᱠᱚ ᱠᱚᱨᱟᱣᱮᱫᱼᱟ᱾ ᱟᱫᱚ ᱱᱟᱦᱟᱜ ᱱᱚᱣᱟ ᱫᱚ ᱱᱟᱦᱟᱜ ᱡᱟᱦᱟᱸ ᱵᱤᱱ ᱞᱟᱹᱭ ᱠᱮᱜᱼᱟ, ᱴᱟᱭᱤᱢ ᱯᱟᱥ ᱠᱟᱛᱷᱟ ᱠᱟᱱ ᱜᱮᱭᱟ᱾ ᱟᱫᱚ ᱱᱚᱣᱟ ᱨᱮᱱᱟᱜ ᱮᱡᱮᱱᱰᱟ ᱠᱚᱢᱟ ᱪᱮᱫ ᱦᱚᱸ ᱵᱟᱹᱱᱩᱜᱼᱟ᱾ ᱡᱟᱦᱟᱸ ᱵᱤᱱ ᱞᱟᱹᱭ ᱠᱮᱜᱼᱟ, ᱟᱵᱚ ᱢᱟ ᱵᱟᱠᱚ ᱦᱚᱦᱚ ᱟᱠᱟᱫ ᱵᱚᱱ, ᱢᱟᱱᱮ, ᱛᱚ ᱩᱱᱠᱩ ᱫᱚ ᱚᱱᱟ ᱴᱟᱭᱤᱢ ᱯᱟᱥ ᱠᱟᱛᱮ ᱠᱚ ᱟᱨ ᱱᱤᱛᱚᱜ ᱡᱮᱦᱮᱛᱩ ᱱᱚᱣᱟ ᱪᱚᱨᱪᱟ ᱫᱚ ᱵᱮᱥᱤ ᱠᱟᱭᱛᱮ ᱪᱚᱨᱪᱟᱜ ᱠᱟᱱᱟ ᱟᱵᱚᱣᱟᱜ ᱛᱟᱞᱟᱛᱮ, ᱱᱚᱜᱼᱚᱭ ᱡᱮ ᱢᱟᱹᱡᱷᱤ ᱵᱚᱱ ᱵᱚᱫᱚᱞ ᱠᱚᱣᱟ, ᱟᱹᱰᱤ ᱛᱮᱫ ᱪᱚᱨᱪᱟᱜ ᱠᱟᱱᱟ ᱱᱚᱣᱟ ᱠᱚ ᱤᱫᱤ ᱠᱟᱛᱮ᱾ ᱦᱚᱨ ᱰᱟᱦᱟᱨ ᱵᱟᱠᱚ ᱧᱟᱢᱮᱜᱼᱟ ᱟᱵᱚ ᱴᱷᱮᱱ ᱨᱤᱯᱞᱟᱭ ᱮᱢᱚᱜ ᱵᱟᱠᱷᱨᱟᱛᱮ᱾ ᱟᱫᱚ ᱱᱩᱠᱩ ᱠᱚ ᱵᱟᱫᱽᱫᱷᱚᱜ ᱠᱟᱱᱟ, ᱪᱩᱯᱪᱟᱯ ᱠᱚ ᱛᱷᱤᱨ ᱟᱠᱟᱱᱟ᱾ ᱟᱨ ᱱᱚᱜᱼᱚᱭ ᱡᱮ ᱟᱵᱚᱣᱟᱜ ᱡᱮ ᱯᱮᱯᱟᱨ ᱠᱚᱨᱮ ᱡᱮ ᱚᱰᱚᱠᱚᱜ ᱠᱟᱱᱟ, ᱚᱱᱟ ᱦᱚᱸᱠᱚ ᱯᱟᱲᱦᱟᱣᱮᱫᱼᱟ᱾ ᱟᱨ ᱱᱚᱛᱮ ᱩᱲᱤᱥᱥᱟ ᱜᱚᱵᱷᱢᱮᱱᱴ ᱡᱮᱢᱚᱱ ᱞᱟᱹᱭᱮᱫᱼᱟ, ᱱᱮᱥᱟ ᱢᱩᱠᱛᱚ ᱩᱲᱤᱥᱥᱟ, ᱚᱱᱠᱟ ᱫᱩᱱᱭᱟᱹ ᱨᱮᱠᱚ ᱯᱟᱲᱟᱣ ᱟᱠᱟᱱᱟ, ᱦᱚᱨ ᱜᱮ ᱵᱟᱠᱚ ᱩᱭᱦᱟᱹᱨ ᱴᱷᱤᱠ ᱫᱟᱲᱮᱭᱟᱜ ᱠᱟᱱᱟ᱾ ᱟᱨ ᱱᱚᱛᱮ ᱡᱮᱢᱚᱱ ᱦᱟᱥᱟ ᱥᱚᱢᱯᱚᱛᱤ ᱠᱚ ᱟᱹᱫᱤᱵᱟᱹᱥᱤ ᱠᱚᱣᱟᱜ ᱮᱴᱟᱜ ᱡᱟᱹᱛᱤ ᱠᱚ ᱦᱟᱛᱟᱣ ᱫᱟᱲᱮᱭᱟᱜᱼᱟ, ᱚᱠᱟᱨᱮ ᱥᱮᱱ ᱦᱩᱭ ᱟᱠᱟᱱᱟ᱾ ᱟᱨ ᱱᱩᱠᱩ ᱡᱮᱢᱚᱱ ᱠᱚ ᱢᱮᱱᱮᱫᱼᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱩᱲᱤᱥᱥᱟ ᱜᱚᱵᱷᱢᱮᱱᱴᱟᱜ 1 ᱤᱧᱪ ᱜᱟᱱ ᱡᱟᱭᱜᱟ ᱵᱟᱹᱱᱩᱜ ᱟᱱᱟ, ᱥᱮ ᱥᱮᱱᱴᱨᱟᱞ ᱜᱚᱵᱷᱢᱮᱱᱴᱟᱜ ᱦᱚᱸ 1 ᱤᱧᱪ ᱜᱟᱱ ᱦᱚᱸ ᱡᱟᱭᱜᱟ ᱵᱟᱹᱱᱩᱜ ᱟᱱᱟ᱾ ᱮᱱᱠᱷᱟᱱ ᱱᱚᱣᱟ ᱯᱷᱤᱯᱛᱷ ᱤᱱᱰᱤᱭᱟ ᱵᱟᱹᱜᱤᱭᱮᱫᱟ᱾ ᱟᱫᱚ ᱦᱚᱲ ᱜᱮ ᱥᱮᱫ ᱠᱚ ᱞᱟᱹᱭ ᱥᱚᱫᱚᱨ ᱟᱠᱚ ᱠᱟᱱᱟ ᱱᱚᱝᱠᱟ᱾ ᱮᱱᱠᱷᱟᱱ ᱟᱫᱚ ᱱᱤᱛᱚᱜ ᱟᱠᱚ ᱵᱷᱤᱛᱤᱨ ᱨᱮ ᱢᱟᱱᱮ ᱨᱟᱯᱟᱪᱟᱜ ᱪᱟᱹᱞᱩ ᱟᱠᱟᱱᱟ᱾ ᱢᱟ ᱟᱫᱚ ᱱᱤᱭᱟᱹ ᱠᱚᱜᱮ ᱠᱟᱛᱷᱟ ᱫᱚ ᱟᱹᱞᱤᱧ ᱯᱟᱦᱴᱟ ᱠᱷᱚᱱᱟᱜ᱾ ᱢᱟ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱡᱚᱦᱟᱨ᱾ ᱡᱚᱦᱟᱨ᱾ ᱟᱫᱚ ᱟᱸᱡᱚᱢ ᱧᱚᱜ ᱠᱮᱜᱼᱟ ᱵᱚ, ᱡᱟᱭᱦᱳᱠ, ᱨᱤᱯᱳᱨᱴ ᱠᱤᱱ ᱛᱚᱸᱜᱮ ᱛᱚᱨᱟ ᱠᱮᱜᱼᱟ ᱥᱤᱢᱨᱟᱹᱭ ᱦᱮᱢᱵᱨᱚᱢ ᱜᱚᱢᱠᱮ ᱛᱟᱵᱚ, ᱠᱚᱴᱚᱠ ᱡᱤᱞᱟ ᱥᱮᱸᱜᱮᱞ ᱥᱚᱵᱷᱟᱯᱚᱛᱤ, ᱩᱲᱤᱥᱥᱟ᱾ ᱟᱨ ᱱᱚᱣᱟ ᱡᱟᱦᱟᱸ ᱜᱟᱯᱟ ᱦᱟᱸᱜ ᱫᱩᱯᱲᱩᱵ ᱡᱟᱦᱟᱸ ᱥᱟᱯᱲᱟᱣ ᱟᱠᱟᱱᱟ, ᱚᱱᱟ ᱨᱤᱱᱤᱡ ᱟᱹᱭᱩᱨᱤᱭᱟᱹ ᱞᱮᱠᱟᱛᱮ ᱡᱟᱦᱟᱸ ᱠᱤᱱ ᱵᱟᱲᱟᱭ ᱧᱟᱢ ᱞᱮᱫᱮᱭᱟ, ᱩᱱᱤ ᱦᱚᱸᱠᱤᱱ ᱥᱚᱫᱚᱨ ᱠᱮᱫᱮ ᱜᱮᱭᱟ᱾ ᱟᱫᱚ ᱥᱟᱹᱨᱤ ᱩᱛᱟᱹᱨ ᱜᱮ, ᱢᱟᱱᱮ, ᱟᱹᱫᱤᱵᱟᱹᱥᱤ ᱥᱚᱢᱟᱡᱽ ᱚᱠᱟ ᱥᱮᱱᱮ ᱛᱟᱲᱟᱢᱮᱜᱼᱟ, ᱚᱠᱟ ᱥᱮᱱ ᱚᱠᱚᱭᱮ ᱟᱹᱭᱩᱨᱮᱜᱼᱟ, ᱠᱚᱱ ᱥᱤ ᱢᱟᱱᱮ ᱢᱚᱛᱞᱚᱵ ᱜᱮ ᱵᱟᱹᱪᱩᱜᱼᱟ᱾ ᱟᱫᱚ ᱱᱚᱜᱼᱚᱭ ᱡᱮ ᱛᱮᱦᱮᱧ ᱱᱚᱣᱟ ᱢᱤᱫᱩᱱ ᱤᱫᱤ ᱠᱟᱛᱮ ᱱᱚᱜᱼᱚᱭ ᱟᱵᱚ ᱯᱤᱡᱤ ᱥᱴᱩᱰᱮᱱᱴ ᱥᱟᱞᱟᱜ ᱢᱤᱫᱴᱟᱝ ᱨᱚᱯᱚᱲ ᱦᱩᱭᱱᱟ, ᱟᱵᱚᱭᱤᱡ ᱥᱚᱢᱚᱨᱛᱷᱚᱠ ᱞᱮᱠᱟᱱᱤᱡ᱾ ᱢᱟᱱᱮ ᱱᱚᱣᱟ ᱜᱟᱯᱟᱞᱢᱟᱨᱟᱣ ᱡᱮᱠᱚ ᱦᱩᱭᱮᱜᱼᱟ, ᱵᱟᱠᱷᱟᱱ ᱡᱟᱦᱟᱸ ᱛᱤᱱᱟᱹᱜ ᱥᱚᱝᱜᱚᱴᱷᱚᱱ ᱜᱮ ᱪᱟᱞᱟᱜ ᱠᱟᱱᱟ, ᱟᱵᱚᱭᱤᱡ ᱥᱟᱞᱠᱷᱟᱱ ᱢᱩᱨᱢᱩ ᱵᱟᱫ ᱠᱟᱛᱮ ᱢᱟᱥᱮ ᱢᱤᱫᱴᱟᱝ ᱟᱹᱫᱤᱵᱟᱹᱥᱤ ᱱᱚᱝᱠᱟᱱ ᱱᱮᱛᱟ ᱥᱟᱢᱟᱝ ᱮ ᱯᱮ, ᱡᱮ ᱫᱷᱟᱹᱨᱛᱤ ᱨᱤᱱ ᱦᱚᱲ ᱠᱚ, ᱟᱹᱫᱤᱵᱟᱹᱥᱤ ᱠᱚ ᱡᱩᱢᱤᱫ ᱠᱚᱨᱮᱱᱟᱜ ᱠᱟᱛᱷᱟᱢ ᱞᱟᱹᱭᱮᱜᱼᱟ, ᱡᱩᱢᱤᱫ ᱠᱚᱨᱮᱱᱟᱜ ᱮᱡᱮᱱᱰᱟ ᱚᱠᱟ ᱢᱮᱱᱟᱜᱼᱟ, ᱡᱩᱢᱤᱫ ᱠᱟᱛᱮ ᱡᱤᱛᱠᱟᱹᱨ ᱠᱚᱨᱮᱱᱟᱜ ᱚᱠᱚᱭ ᱟᱹᱫᱤᱵᱟᱹᱥᱤ ᱢᱤᱫᱴᱟᱝ ᱱᱚᱝᱠᱟᱱ ᱱᱮᱛᱟ ᱢᱟᱥᱮ ᱞᱟᱹᱭ ᱯᱮ᱾ ᱱᱚᱣᱟ ᱥᱚᱢᱟᱡᱽ ᱠᱩᱞᱤᱭᱟᱹ ᱫᱚᱨᱠᱟᱨ, ᱵᱟᱠᱷᱟᱱ ᱱᱚᱝᱠᱟᱱᱟᱜ ᱢᱤᱫᱴᱟᱝ ᱥᱚᱝᱜᱚᱴᱷᱚᱱ ᱞᱟᱹᱭ ᱫᱚᱨᱠᱟᱨ, ᱡᱟᱦᱟᱸᱭ ᱠᱤ ᱫᱷᱟᱹᱨᱛᱤ ᱨᱮ ᱛᱮᱦᱮᱧ ᱠᱮᱴᱮᱡ ᱥᱟᱺᱦᱤᱡ ᱮ ᱠᱟᱹᱢᱤ ᱠᱟᱱᱟ᱾ ᱢᱟᱨᱟᱝ ᱯᱞᱟᱴᱯᱷᱚᱨᱢ, ᱛᱮᱦᱮᱧ ᱢᱟᱨᱟᱝ ᱱᱚᱣᱟ ᱢᱤᱫᱴᱟᱝ ᱟᱠᱷᱲᱟ ᱡᱩᱢᱤᱫᱚᱜ ᱨᱮᱱᱟᱜ᱾ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱥᱟᱦᱮᱵᱽ ᱛᱤᱠᱤᱱ ᱦᱚᱸ ᱯᱟᱸᱪ ᱨᱟᱡᱽ ᱨᱮ ᱱᱚᱣᱟ ᱟᱱᱫᱳᱞᱚᱱ ᱠᱟᱛᱮ ᱠᱤᱱ ᱠᱩᱞᱤ ᱟᱠᱟᱫ ᱠᱚᱣᱟ, ᱟᱨᱮ, ᱤᱧ ᱠᱷᱚᱱ ᱢᱟᱨᱟᱝ ᱟᱹᱭᱩᱨᱤᱭᱟᱹ ᱡᱩᱫᱤ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱢᱮᱱᱟᱜ ᱠᱚᱣᱟ, ᱥᱟᱢᱟᱝᱚᱜ ᱢᱟᱠᱚ᱾ ᱟᱡᱟᱜ ᱱᱮᱛᱟ ᱱᱤᱛᱤ, ᱨᱚᱱᱱᱤᱛᱤ, ᱮᱡᱮᱱᱰᱟ, ᱠᱟᱹᱢᱤ ᱦᱚᱨᱟ, ᱴᱟᱨᱜᱮᱴ ᱠᱚ ᱧᱮᱞ ᱠᱟᱛᱮ ᱵᱚ ᱜᱚᱲᱚᱣᱟᱭᱟ᱾ ᱢᱮᱱᱠᱷᱟᱱ ᱟᱵᱚᱣᱟᱜ ᱱᱚᱡᱚᱨ ᱛᱮᱫᱚ ᱪᱤᱞᱤ ᱦᱚᱸ ᱵᱟᱹᱱᱩᱜ ᱠᱚᱣᱟ, ᱪᱮᱫ ᱥᱚᱝᱜᱚᱴᱷᱚᱱ ᱦᱚᱸ ᱵᱟᱹᱪᱩᱜ ᱟᱱᱟ ᱟᱹᱫᱤᱵᱟᱹᱥᱤᱭᱟᱜ ᱥᱚᱢᱟᱡᱟᱜ ᱮᱡᱮᱱᱰᱟ ᱠᱚ ᱥᱟᱞᱟᱜ ᱫᱚ᱾ ᱟᱫᱚ ᱱᱚᱣᱟ ᱟᱹᱰᱤ ᱥᱟᱹᱨᱤ ᱠᱟᱛᱷᱟ ᱠᱟᱱᱟ, ᱱᱚᱣᱟ ᱥᱚᱢᱟᱡᱽ ᱵᱩᱡᱷᱟᱹᱣᱟᱭ, ᱢᱟᱱᱮ ᱵᱤᱪᱟᱹᱨ ᱫᱚᱨᱠᱟᱨ᱾ ᱢᱤᱫᱴᱟᱝ ᱜᱮ ᱛᱮᱦᱮᱧ ᱟᱵᱚ ᱟᱹᱫᱤᱵᱟᱹᱥᱤ ᱞᱤᱰᱟᱨ, ᱛᱮᱦᱮᱧ ᱫᱷᱟᱹᱨᱛᱤ ᱨᱤᱱ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨ ᱠᱚ ᱞᱟᱹᱜᱤᱫ ᱛᱮᱦᱮᱧ ᱟᱵᱚ ᱟᱦᱣᱟᱱ ᱟᱠᱟ ᱢᱮᱱᱟᱜ ᱠᱤᱱᱟ᱾ ᱟᱫᱚ ᱢᱟ ᱱᱩᱠᱤᱱ ᱥᱤᱝᱨᱟᱹᱭ ᱦᱮᱢᱵᱨᱚᱢ ᱜᱚᱢᱠᱮ ᱛᱤᱠᱤᱱᱟᱜ ᱨᱤᱯᱳᱨᱴ ᱛᱟᱭᱚᱢ ᱛᱮᱜᱮ ᱟᱯᱮ ᱠᱚᱣᱟᱜ ᱨᱤᱯᱳᱨᱴ ᱵᱚ ᱟᱸᱡᱚᱢᱟ᱾ ᱢᱟ ᱤᱧᱟᱹᱜ ᱠᱟᱛᱷᱟᱧ ᱡᱤᱨᱟᱹᱣ ᱦᱟᱛᱟᱲᱮᱫ ᱛᱟᱵᱚᱱᱟ᱾ ᱡᱚᱦᱟᱨ᱾ ᱢᱟ ᱟᱪᱪᱷᱟ, ᱟᱹᱞᱤᱧ ᱢᱟᱞᱫᱟ ᱡᱚᱱᱚᱜ ᱜᱟᱝᱜᱟᱫᱷᱟᱨᱤ ᱢᱩᱨᱢᱩ ᱥᱟᱦᱮᱵᱽ ᱟᱨ ᱢᱮᱰᱟᱢ ᱥᱟᱞᱟᱜ ᱛᱮ 7 ᱯᱚᱱᱚᱛ ᱨᱮᱱ ᱥᱟᱱᱟᱢ ᱥᱮᱢᱞᱮᱫ ᱠᱟᱹᱢᱤᱭᱟᱹ ᱠᱚ ᱥᱮᱸᱜᱮᱞ ᱡᱚᱦᱟᱨ᱾ ᱟᱫᱚ ᱱᱚᱜᱼᱚᱭ ᱟᱞᱮ ᱢᱟᱞᱫᱟ ᱡᱮᱞᱟ ᱵᱞᱚᱠ, ᱱᱚᱰᱮ ᱟᱹᱞᱤᱧ ᱱᱚᱣᱟ ᱯᱷᱳᱱ ᱛᱮᱜᱮ ᱚᱠᱟ ᱥᱮᱸᱜᱮᱞ ᱠᱮᱯᱴᱮᱱ ᱥᱚᱸᱜᱮ ᱜᱟᱞᱢᱟᱨᱟᱣ ᱦᱩᱭᱱᱟ᱾ ᱢᱤᱫᱴᱮᱡ ᱞᱤᱧ ᱧᱟᱢ ᱠᱮᱫᱮᱭᱟ, ᱯᱷᱳᱱ ᱴᱷᱮᱱ ᱞᱤᱧ ᱤᱭᱟᱹ ᱠᱮᱫᱟ, ᱵᱟᱨ ᱴᱷᱮᱡ ᱫᱚ ᱵᱟᱭ ᱞᱟᱜᱟᱣ ᱞᱮᱱᱟ, ᱢᱤᱫᱴᱷᱮᱡ ᱞᱟᱜᱟᱣ ᱞᱮᱱᱟ᱾ ᱟᱫᱚ ᱩᱱᱤ ᱢᱮᱱᱫᱟ ᱱᱤᱛᱚᱜ ᱚᱱᱟ ᱫᱚ ᱢᱚᱝᱜᱚᱞᱯᱩᱨᱟ ᱚᱧᱪᱚᱞ, ᱥᱚᱢᱟᱭ ᱴᱩᱰᱩ ᱥᱚᱸᱜᱮ, ᱥᱚᱢᱟᱭ ᱦᱟᱸᱥᱫᱟ᱾ ᱛᱚ ᱩᱱᱤ ᱢᱮᱱᱫᱟ ᱟᱞᱮ ᱱᱚᱜᱼᱚᱭ ᱯᱷᱳᱱ ᱛᱮ ᱥᱮ ᱧᱟᱯᱟᱢ ᱠᱟᱛᱮ ᱦᱚᱸ ᱤᱱᱟᱹ ᱟᱰᱮ ᱯᱟᱥᱮ ᱨᱮᱱ ᱦᱚᱲ ᱥᱚᱸᱜᱮ ᱛᱮᱞᱮ ᱜᱟᱞᱢᱟᱨᱟᱣ ᱠᱮᱭᱟ, ᱞᱮᱠᱤᱱ ᱱᱤᱛᱚᱜ ᱵᱟᱹᱨᱥᱟᱹ ᱦᱮᱡ ᱠᱟᱱᱟ, ᱦᱚᱲ ᱠᱚᱠᱚ ᱠᱷᱮᱛᱤ ᱠᱟᱢᱟᱭᱮᱫᱟ ᱱᱚᱣᱟᱛᱮ᱾ ᱟᱫᱚ ᱩᱱᱤᱧ ᱢᱮᱛᱟ ᱫᱮᱭᱟ, ᱡᱟᱦᱟᱸ ᱜᱮ ᱦᱩᱭᱩᱜ, ᱠᱤᱱᱛᱩ ᱮᱱᱛᱮ ᱟᱵᱚ ᱫᱚ ᱥᱚᱢᱯᱚᱨᱠᱚ ᱫᱚᱦᱚᱭ ᱜᱮᱭᱟ ᱵᱟᱝ, ᱯᱷᱳᱱ ᱠᱟᱛᱮ ᱦᱚᱸ ᱥᱮ ᱪᱟᱞᱟᱣ ᱠᱟᱛᱮ ᱦᱚᱸ᱾ ᱟᱫᱚ ᱱᱤᱝᱠᱟᱹ ᱫᱷᱟᱨᱟ᱾ ᱟᱨ ᱱᱚᱜᱼᱚᱭ ᱡᱮ ᱟᱵᱚ ᱞᱟᱜᱟᱛᱟᱨ ᱱᱚᱜᱼᱚᱭ ᱛᱷᱨᱩ ᱵᱷᱤᱰᱤᱭᱳ ᱛᱚ ᱨᱟᱥᱴᱨᱚᱯᱚᱛᱤ ᱢᱚᱦᱟᱢᱚᱦᱤᱢ ᱫᱨᱚᱯᱚᱫᱤ ᱢᱩᱨᱢᱩ ᱴᱷᱮᱱ ᱱᱚᱜᱼᱚᱭ ᱡᱟᱦᱟᱸ ᱢᱮᱥᱮᱡᱽ ᱪᱟᱞᱟᱜ ᱠᱟᱱᱟ, ᱟᱵᱚᱣᱟᱜ ᱢᱮᱢᱳᱨᱮᱱᱰᱟᱢ, ᱱᱚᱣᱟᱛᱮ ᱟᱵᱚ ᱦᱚᱸᱵᱚᱱ ᱵᱩᱡᱷᱟᱹᱣ ᱫᱟᱲᱮᱭᱟᱜ ᱠᱟᱱᱟ ᱟᱨ ᱫᱤᱥᱚᱢ ᱦᱚᱲ ᱦᱚᱸᱠᱚ ᱵᱩᱡᱷᱟᱹᱣ ᱮᱫᱟ᱾ ᱟᱨ ᱯᱨᱚᱥᱟᱥᱚᱱ ᱵᱤᱵᱷᱟᱜᱽ ᱢᱟ ᱱᱚᱣᱟ ᱠᱚ ᱵᱩᱡᱷᱟᱹᱣ ᱠᱮᱫᱟ ᱡᱮ ᱟᱹᱫᱤᱵᱟᱹᱥᱤ ᱪᱮᱛᱟᱱ ᱨᱮᱫᱚ ᱥᱮᱫᱟᱭ ᱠᱷᱚᱱ ᱡᱮ ᱱᱚᱜᱼᱚᱭ ᱜᱩᱞᱟᱢ ᱵᱮᱵᱚᱥᱛᱷᱟ ᱢᱮᱱᱟᱜ ᱛᱟᱠᱚᱣᱟ ᱟᱠᱚ ᱵᱷᱤᱛᱤᱨ ᱨᱮ, ᱟᱨ ᱚᱱᱟ ᱛᱮᱜᱮ ᱱᱚᱜᱼᱚᱭ ᱰᱟᱹᱱ, ᱰᱟᱸᱰᱚᱢ, ᱵᱟᱲ, ᱱᱚᱣᱟ ᱠᱚ ᱪᱚᱞ ᱜᱮ ᱢᱮᱱᱟᱜᱼᱟ᱾ ᱱᱤᱛᱚᱜ ᱥᱮᱸᱜᱮᱞ ᱚᱵᱷᱤᱡᱟᱱ ᱱᱚᱣᱟ ᱵᱤᱪᱟᱹᱨ ᱠᱟᱛᱮ ᱧᱮᱞ ᱠᱮᱫᱟ ᱡᱮ ᱜᱚᱢᱠᱮᱭᱟᱜ ᱩᱭᱦᱟᱹᱨ ᱛᱮ, ᱡᱮ ᱱᱚᱰᱮ ᱠᱷᱚᱱ ᱪᱤᱠᱟᱛᱮ ᱱᱩᱠᱩ ᱟᱹᱫᱤᱵᱟᱹᱥᱤ ᱦᱚᱲ ᱠᱚ ᱯᱷᱩᱨᱜᱟᱹᱞᱚᱜᱼᱟ ᱥᱮ ᱟᱡᱟᱫᱚᱜᱼᱟ᱾ ᱛᱚ ᱚᱱᱟ ᱠᱟᱨᱚᱱ ᱛᱮ ᱱᱚᱜᱼᱚᱭ ᱟᱵᱚ ᱥᱚᱝᱵᱤᱫᱷᱟᱱ, ᱡᱚᱱᱚᱛᱚᱱᱛᱨᱚ ᱥᱩᱨᱚᱠᱠᱷᱟ, ᱱᱚᱣᱟ ᱞᱟᱹᱜᱤᱫ ᱛᱮ ᱟᱵᱚ ᱱᱚᱣᱟ ᱞᱟᱜᱟᱛᱟᱨ ᱟᱵᱚ ᱱᱤᱛᱚᱜ ᱵᱤᱰᱤᱳ ᱦᱚᱛᱮᱛᱮ ᱡᱟᱦᱟᱸ ᱢᱮᱢᱳᱨᱮᱱᱰᱟᱢ ᱵᱚᱱ ᱮᱢ ᱮᱫᱟ, ᱱᱚᱣᱟ ᱫᱚ ᱵᱮᱥ ᱦᱩᱭᱩᱜ ᱠᱟᱱᱟ᱾ ᱟᱨ ᱱᱚᱣᱟᱛᱮ ᱯᱨᱚᱵᱷᱟᱵᱤᱛᱚᱜ ᱠᱟᱱᱟ ᱠᱚ ᱮᱴᱟᱜ ᱮᱴᱟᱜ ᱡᱟᱦᱟᱸ ᱛᱤᱱᱟᱹᱜ ᱚᱨᱜᱟᱱᱟᱭᱡᱮᱥᱚᱱ ᱢᱮᱱᱟᱜ ᱠᱚᱣᱟ, ᱮᱴᱟᱜ ᱮᱴᱟᱜ ᱚᱨᱜᱟᱱᱟᱭᱡᱮᱥᱚᱱ᱾ ᱟᱫᱚ ᱚᱱᱟ ᱛᱚ ᱵᱟᱹᱱᱩᱜ ᱛᱟᱠᱚ ᱪᱤᱱᱛᱟᱹ, ᱩᱱᱠᱩ ᱫᱚ ᱢᱟᱹᱨᱩ ᱟᱨ ᱟᱠᱚᱣᱟᱜ ᱫᱚᱠᱟᱱ ᱪᱟᱞᱟᱣ, ᱱᱤᱭᱟᱹ ᱵᱷᱳᱨ ᱜᱮ᱾ ᱟᱨ ᱵᱟᱠᱷᱟᱡ ᱟᱥᱮᱠᱟ ᱫᱚ ᱟᱹᱰᱤ ᱢᱟᱨᱮ ᱥᱚᱝᱜᱚᱴᱷᱚᱱ ᱠᱟᱱᱟ᱾ ᱩᱱᱤ ᱫᱚ ᱥᱩᱫᱷᱟᱹᱨ ᱨᱮᱱᱟᱜ ᱥᱮ ᱢᱤᱫᱴᱮᱱ ᱱᱚᱝᱠᱟ ᱦᱚᱸᱭ ᱜᱟᱞᱢᱟᱨᱟᱣ ᱠᱮᱭᱟ ᱡᱮ ᱱᱚᱜᱼᱚᱭ ᱥᱮᱸᱜᱮᱞ ᱚᱵᱷᱤᱡᱟᱱ ᱱᱩᱱ ᱫᱤᱱ ᱠᱷᱚᱱ ᱦᱤᱡᱩᱜ ᱠᱟᱱᱟ, ᱥᱮᱸᱜᱮᱞ ᱚᱵᱷᱤᱡᱟᱱ ᱡᱟᱦᱟᱸ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ, ᱱᱩᱭ ᱢᱟᱱᱮ ᱟᱵᱚᱣᱟᱜ ᱯᱟᱹᱨᱥᱤ ᱚᱸᱰᱮᱭ ᱥᱮᱞᱮᱫ ᱦᱚᱪᱚ ᱠᱚᱣᱟ 8 ᱥᱤᱰᱩᱞ ᱨᱮ᱾ ᱱᱩᱭᱟᱜ ᱵᱤᱪᱟᱹᱨ ᱫᱚ ᱧᱮᱞ ᱥᱟᱢᱟᱝ ᱠᱟᱛᱮ ᱢᱤᱫᱚᱜ ᱨᱮᱱᱟᱜ, ᱡᱚᱛᱚ ᱦᱚᱲ ᱵᱟᱭ ᱢᱤᱫᱚᱜ ᱨᱮᱦᱚᱸ, ᱮᱱᱦᱚᱸ ᱢᱟᱱᱮ ᱮᱠ ᱮᱠ ᱡᱚᱱ ᱫᱚ ᱱᱚᱣᱟ ᱢᱚᱛᱟᱢᱚᱛ ᱤᱫᱤ ᱠᱟᱛᱮ ᱱᱚᱣᱟ ᱫᱚ ᱵᱚᱱ ᱠᱚᱨᱟᱣᱟ, ᱱᱚᱣᱟ ᱢᱟᱱᱚᱥᱤᱠᱚᱛᱟ ᱫᱚᱨᱠᱟᱨ᱾ ᱞᱮᱠᱤᱱ ᱩᱱᱠᱩ ᱫᱚ ᱦᱟᱹᱯᱤᱫ ᱨᱮᱜᱮ ᱢᱮᱱᱟᱭᱟ, ᱧᱮᱞ ᱢᱚᱡᱟ ᱢᱮᱱᱟᱭᱟ, ᱩᱱᱠᱩ ᱦᱚᱸᱠᱚ ᱠᱟᱹᱢᱤ ᱠᱟᱱᱟ, ᱟᱞᱮ ᱦᱚᱸᱞᱮ ᱠᱟᱹᱢᱤ ᱠᱟᱱᱟ᱾ ᱡᱟᱭ ᱵᱟ ᱦᱳᱠ, ᱱᱤᱛᱚᱜ ᱟᱵᱚ ᱥᱮᱸᱜᱮᱞ ᱚᱵᱷᱤᱡᱟᱱ ᱫᱚ ᱴᱷᱤᱠ ᱡᱟᱭᱜᱟ ᱨᱮ ᱢᱮᱱᱟᱭᱟ, ᱟᱨ ᱢᱤᱫ ᱫᱤᱱ ᱦᱤᱞᱳᱜ ᱵᱤᱪᱟᱹᱨ ᱧᱟᱢ ᱠᱟᱛᱮ ᱟᱵᱚ ᱵᱚᱱ ᱡᱤᱛᱠᱟᱹᱨᱚᱜᱼᱟ, ᱡᱩᱢᱤᱫᱚᱜᱼᱟ, ᱡᱤᱛᱠᱟᱹᱨᱚᱜᱼᱟ᱾ ᱱᱚᱣᱟ ᱜᱮ ᱢᱟᱱᱮ ᱞᱟᱹᱴᱩ ᱠᱟᱛᱷᱟ ᱫᱚ᱾ ᱟᱵᱚ ᱴᱷᱮᱱ ᱱᱚᱜᱼᱚᱭ ᱡᱮ ᱟᱛᱳ ᱟᱛᱳ ᱨᱮ ᱱᱚᱜᱼᱚᱭ 10 ᱯᱷᱮᱢᱮᱞᱤ ᱤᱫᱤ ᱠᱟᱛᱮ ᱱᱚᱣᱟ ᱵᱚᱱ ᱜᱟᱯᱟᱞ ᱢᱟᱨᱟᱣ ᱠᱟᱱᱟ, ᱱᱚᱣᱟ ᱛᱮ ᱢᱮᱥᱮᱡᱽ ᱪᱟᱞᱟᱜ ᱠᱟᱱᱟ, ᱩᱱᱠᱩ ᱦᱚᱸᱠᱚ ᱵᱩᱡᱷᱟᱹᱣ ᱮᱫᱟ, ᱟᱯᱱᱟᱨᱚᱜ ᱠᱟᱱᱟ ᱠᱚ᱾ ᱱᱤᱝᱠᱟ ᱱᱤᱝᱠᱟ ᱛᱮᱜᱮ ᱟᱵᱚ ᱱᱚᱜᱼᱚᱭ ᱡᱮ ᱮᱭᱟᱭ ᱯᱚᱱᱚᱛ ᱨᱮ ᱟᱵᱚᱣᱟᱜ ᱠᱟᱨᱡᱚᱠᱨᱚᱢ ᱢᱮᱱᱟᱜᱼᱟ, ᱱᱚᱣᱟ ᱡᱚᱛᱚ ᱵᱞᱚᱠ ᱨᱮ ᱱᱚᱣᱟ ᱢᱮᱥᱮᱡᱽ ᱪᱟᱞᱟᱣ ᱞᱮᱱᱠᱷᱟᱱ, ᱱᱚᱣᱟ ᱢᱮᱢᱳᱨᱮᱱᱰᱟᱢ ᱠᱚᱵᱚᱱ ᱥᱟᱵᱢᱤᱴ ᱫᱟᱲᱮᱭᱟᱜ ᱠᱷᱟᱡ, ᱟᱨ ᱥᱟᱵᱢᱤᱴ ᱟᱵᱚᱱ, ᱫᱚᱨᱠᱟᱨ ᱠᱟᱱ ᱜᱮᱭᱟ᱾ ᱟᱨ ᱚᱱᱟ ᱥᱟᱶᱛᱮ ᱱᱚᱜᱼᱚᱭ ᱨᱟᱡᱽᱡᱚᱯᱟᱞ ᱞᱟᱹᱜᱤᱫ ᱦᱚᱸ ᱵᱚᱱ ᱱᱚᱣᱟ ᱵᱚᱱ ᱠᱩᱨᱩᱢᱩᱴᱩ ᱠᱟᱜᱼᱟ᱾ ᱮᱱᱟᱱ ᱥᱮᱛᱟᱜ ᱜᱚᱢᱠᱮ ᱠᱚ ᱞᱟᱹᱭ ᱠᱮᱫᱟ ᱡᱮ ᱨᱟᱸᱪᱤ ᱨᱮᱦᱚᱸ ᱢᱟᱱᱮ ᱜᱚᱵᱷᱚᱨᱱᱚᱨ ᱥᱚᱸᱜᱮ ᱠᱚ ᱧᱟᱯᱟᱢᱚᱜᱼᱟ, ᱩᱱᱤ ᱢᱮᱢᱳᱨᱮᱱᱰᱟᱢ ᱮᱢᱟᱭᱟ᱾ ᱟᱨ ᱢᱮᱢᱳᱨᱮᱱᱰᱟᱢ ᱱᱚᱣᱟ ᱜᱮ ᱞᱟᱹᱭᱱᱟ, ᱟᱵᱚ ᱡᱟᱦᱟᱸ ᱛᱷᱨᱩ ᱫᱟ ᱢᱟᱱᱮ ᱵᱤᱰᱤᱳ ᱫᱟᱵᱚᱱ, ᱛᱷᱨᱩ ᱫᱟ ᱢᱟᱱᱮ ᱛᱷᱨᱩ ᱵᱤᱰᱤᱳ ᱴᱩ ᱢᱚᱦᱟᱢᱚᱦᱤᱢ ᱨᱟᱥᱴᱨᱚᱯᱚᱛᱤ, ᱚᱱᱠᱟ ᱫᱚ ᱵᱟᱝ᱾ ᱨᱟᱡᱽᱡᱚᱯᱟᱞ ᱨᱮᱫᱚ ᱮᱠᱫᱚᱢ ᱟᱡ ᱩᱱᱤ ᱴᱷᱮᱡ ᱜᱮ, ᱚᱱᱟ ᱛᱷᱨᱩ ᱴᱩ ᱫᱚ ᱵᱟᱝ᱾ ᱢᱟᱱᱮ ᱨᱟᱡᱽᱡᱚᱯᱟᱞ ᱠᱟᱱ ᱜᱮ ᱡᱮᱦᱮᱛᱩ ᱟᱵᱚ ᱢᱟᱱᱮ ᱮᱠ ᱮᱠᱴᱟ ᱨᱟᱡᱽ ᱨᱮᱱ ᱢᱤᱫᱴᱮᱱ ᱩᱱᱤ ᱜᱚᱵᱷᱚᱨᱱᱚᱨ, ᱚᱱᱟ ᱠᱟᱨᱚᱱ ᱛᱮ ᱩᱱᱤ ᱫᱚ ᱮᱠᱫᱚᱢ ᱰᱟᱭᱨᱮᱠᱴ ᱜᱮᱵᱚᱱ ᱩᱱᱤ ᱫᱚᱵᱚᱱ ᱥᱢᱟᱨᱚᱠ ᱞᱤᱯᱤ ᱵᱚᱱ ᱮᱢᱟᱭᱟ, ᱯᱩᱨᱟᱹ ᱫᱚ ᱵᱟᱝ᱾ ᱟᱫᱚ ᱚᱱᱟ ᱞᱮᱠᱟᱛᱮ ᱵᱤᱪᱟᱹᱨ ᱦᱚᱸ ᱦᱩᱭᱱᱟ, ᱱᱚᱣᱟ ᱟᱵᱚ ᱵᱚᱱ ᱵᱤᱪᱟᱹᱨ ᱧᱟᱢ ᱠᱮᱫᱟ᱾ ᱥᱟᱹᱨᱤᱜᱮ ᱱᱤᱛᱚᱜ ᱫᱚ ᱟᱵᱚ ᱟᱹᱫᱤᱵᱟᱹᱥᱤ ᱢᱩᱫᱽ ᱨᱮᱫᱚ ᱱᱚᱜᱼᱚᱭ ᱟᱹᱰᱤ ᱰᱷᱮᱨ, ᱱᱚᱜᱼᱚᱭ ᱟᱹᱞᱤᱧ ᱜᱚᱨᱟ ᱢᱚᱦᱟᱥᱚᱭ ᱛᱟᱹᱞᱤᱧ ᱢᱤᱫᱴᱮᱱ ᱪᱚᱨᱪᱟ ᱨᱮᱞᱤᱧ ᱦᱮᱡ ᱮᱱᱟ ᱡᱮ ᱟᱵᱚᱨᱮᱱ ᱦᱚᱲ ᱟᱹᱰᱤ ᱰᱷᱮᱨ ᱚᱨᱜᱟᱱᱟᱭᱡᱮᱥᱚᱱ, ᱠᱤᱱᱛᱩ ᱱᱩᱠᱩ ᱢᱚᱫᱽᱫᱷᱮ ᱨᱮ ᱛᱚ ᱢᱤᱫᱩᱜ ᱨᱮᱱᱟᱜ ᱡᱮ ᱢᱤᱫᱴᱮᱡ ᱤᱭᱟᱹ, ᱢᱟᱱᱮ ᱯᱚᱨᱤᱠᱚᱞᱯᱚᱱᱟ ᱥᱮ ᱱᱚᱜᱼᱚᱭ ᱠᱟᱛᱷᱟ ᱠᱚ ᱞᱟᱹᱭ ᱥᱟᱰᱮ ᱥᱮᱵᱚᱱ ᱢᱤᱫᱩᱜᱼᱟ, ᱟᱵᱚᱣᱟᱜ ᱡᱚᱥ ᱢᱤᱫᱴᱮᱱ, ᱢᱟᱱᱮ ᱜᱚᱝᱠᱮᱭ ᱢᱮᱱᱟ, ᱟᱢ ᱡᱟᱦᱟᱸ ᱚᱨᱜᱟᱱᱟᱭᱡᱮᱥᱚᱱ ᱛᱟᱦᱮᱱ, ᱠᱤᱱᱛᱩ ᱢᱩᱫᱽᱫᱟ ᱫᱚ ᱢᱤᱫᱴᱮᱱ ᱥᱟᱢᱟᱝ ᱦᱩᱭᱩᱜ ᱛᱟᱢ ᱜᱮᱭᱟ᱾ ᱡᱮᱭᱥᱮ ᱟᱵᱚ ᱥᱟᱨᱱᱟ ᱫᱷᱚᱨᱚᱢ ᱠᱚᱞᱚᱢ ᱠᱚ ᱠᱚᱨᱟᱣ ᱠᱟᱜᱼᱟ, ᱱᱤᱛᱚᱜ ᱟᱵᱚ ᱵᱚᱱ ᱠᱚᱨᱟᱣ ᱠᱟᱜᱼᱟ ᱡᱮ ᱱᱚᱜᱼᱚᱭ ᱥᱚᱝᱵᱤᱫᱷᱟᱱ ᱜᱚᱱᱚᱛᱚᱱᱛᱨᱚ ᱞᱟᱹᱜᱩᱜ ᱞᱟᱹᱜᱤᱫ ᱛᱮ, ᱱᱚᱣᱟ ᱠᱚ ᱠᱟᱛᱷᱟ ᱫᱚ ᱢᱟᱱᱮ ᱟᱹᱰᱤ ᱵᱤᱪᱟᱹᱨ ᱨᱮᱱᱟᱜ ᱠᱟᱛᱷᱟ ᱠᱟᱱᱟ ᱵᱟᱝ, ᱵᱟᱲᱟᱭ ᱨᱮᱱᱟᱜ ᱠᱟᱛᱷᱟ ᱠᱟᱱᱟ ᱵᱟᱝ᱾ ᱟᱫᱚ ᱚᱱᱠᱟᱛᱮ ᱟᱹᱞᱤᱧ ᱞᱤᱧ ᱜᱟᱯᱟᱞᱢᱟᱨᱟᱣ ᱮᱱᱟ ᱩᱱᱤ ᱜᱚᱨᱟ ᱢᱚᱦᱟᱥᱚᱭ ᱛᱟᱹᱞᱤᱧ, ᱡᱮ ᱟᱵᱚ ᱫᱚ ᱥᱟᱹᱨᱤᱜᱮ ᱩᱯᱚᱡᱟᱹᱛᱤ, ᱚᱱᱟ ᱫᱚ ᱠᱟᱹᱴᱤᱡ ᱠᱟᱹᱴᱤᱡ ᱥᱚᱝᱜᱚᱴᱷᱚᱱ ᱛᱟᱦᱮᱸ ᱠᱟᱛᱮ ᱩᱯᱚ ᱢᱟᱱᱩᱥ ᱞᱮᱠᱟ, ᱢᱟᱱᱮ ᱟᱹᱞᱤᱧ ᱦᱟᱸᱜ ᱭᱟᱨᱠᱤ ᱛᱟᱞᱟᱛᱮ ᱱᱚᱣᱟ ᱦᱚᱸᱞᱤᱧ ᱞᱟᱹᱭ ᱠᱮᱫᱟ ᱡᱮ ᱟᱵᱚ ᱢᱚᱫᱽᱫᱷᱮ ᱨᱮᱫᱚ ᱵᱩᱡᱷᱟᱹᱣ ᱟᱹᱰᱤ ᱠᱚᱢ ᱫᱟᱲᱮ ᱜᱮᱭᱟ᱾ ᱚᱱᱟ ᱞᱟᱹᱜᱤᱫ ᱮᱴᱟᱜ ᱮᱴᱟᱜ ᱢᱟᱱᱮ ᱚ-ᱟᱹᱫᱤᱵᱟᱹᱥᱤ ᱠᱚᱦᱚᱸ ᱠᱚ ᱢᱮᱱᱟ, ᱱᱩᱱᱟᱹᱜ ᱰᱷᱮᱨ ᱦᱚᱲ ᱠᱟᱛᱮ ᱦᱚᱸ ᱟᱯᱮ ᱫᱚ ᱢᱤᱫᱩᱜ ᱨᱮᱱᱟᱜ ᱫᱚ ᱵᱟᱯᱮ ᱜᱟᱞᱢᱟᱨᱟᱣ ᱮᱫᱟ ᱟᱨ ᱢᱤᱫᱩᱜ ᱞᱟᱹᱜᱤᱫ ᱫᱚ ᱵᱟᱯᱮ ᱵᱤᱪᱟᱹᱨ ᱮᱫᱟ᱾ ᱟᱫᱚ ᱟᱵᱚ ᱥᱮᱸᱜᱮᱞ ᱚᱵᱷᱤᱡᱟᱱ ᱨᱮ ᱴᱷᱤᱠ ᱡᱟᱭᱜᱟ ᱨᱮ ᱢᱮᱱᱟᱜ ᱵᱚᱱᱟ᱾ ᱱᱤᱝᱠᱟ ᱱᱤᱝᱠᱟ ᱛᱮᱜᱮ ᱱᱤᱛᱚᱜ ᱱᱚᱜᱼᱚᱭ ᱪᱟᱹᱠᱨᱤ ᱡᱤᱵᱤ ᱠᱚᱦᱚᱸ ᱠᱚ ᱦᱟᱹᱯᱤᱫ ᱠᱟᱱ ᱛᱟᱦᱮᱱᱟ᱾ ᱱᱤᱛᱚᱜ ᱟᱹᱰᱤ ᱱᱟᱯᱟᱭ ᱠᱟᱛᱷᱟ ᱠᱚ ᱵᱤᱪᱟᱹᱨ ᱠᱚ ᱧᱮᱞ ᱧᱟᱢ ᱮᱫᱟ ᱡᱮ ᱱᱚᱜᱼᱚᱭ ᱥᱚᱝᱵᱤᱫᱷᱟᱱ ᱡᱚᱱᱚᱛᱚᱱᱛᱨᱚ ᱞᱟᱹᱜᱩ ᱟᱛᱳ ᱨᱮᱱ ᱡᱟᱦᱟᱸ ᱛᱤᱱᱟᱹᱜ ᱥᱟᱨᱵᱷᱤᱥ ᱦᱳᱞᱰᱟᱨ ᱦᱚᱸ ᱥᱮ ᱥᱤᱠᱠᱷᱤᱛᱚ ᱦᱚᱲ ᱱᱚᱣᱟ ᱯᱟᱹᱧᱡᱤ ᱪᱮᱛᱟᱱ ᱨᱮ ᱵᱟᱠᱚ ᱞᱟᱹᱭ ᱫᱟᱲᱮᱭᱟᱜ ᱠᱟᱱ ᱛᱟᱦᱮᱱᱟ, ᱱᱩᱠᱩ ᱠᱚᱦᱚᱸ ᱱᱤᱛᱚᱜ ᱫᱚ ᱠᱟᱛᱷᱟ ᱠᱚ ᱯᱚᱥᱟᱜ ᱮᱫᱟ᱾ ᱟᱫᱚ ᱱᱤᱛᱚᱜ ᱧᱮᱞᱚᱜ ᱠᱟᱱᱟ ᱡᱮ ᱟᱵᱚ ᱱᱚᱣᱟ ᱞᱟᱜᱟᱛᱟᱨ ᱦᱟᱢᱞᱟ ᱨᱮᱜᱮ ᱵᱚᱱ ᱛᱟᱦᱮᱱᱟ, ᱫᱚ ᱟᱵᱚ ᱴᱷᱮᱱ ᱵᱤᱪᱟᱹᱨ ᱦᱤᱡᱩᱜᱼᱟ, ᱟᱵᱚ ᱫᱟᱲᱮ ᱵᱚᱱ ᱧᱟᱢᱟ, ᱟᱨ ᱥᱟᱶᱛᱮ ᱦᱚᱲ ᱦᱚᱸᱵᱚᱱ ᱪᱮᱛᱟᱣᱱᱟ ᱠᱚᱣᱟ, ᱡᱟᱜᱽᱨᱚᱛᱚ ᱠᱚᱣᱟ, ᱟᱨ ᱚᱱᱟ ᱛᱮᱜᱮ ᱟᱵᱚ ᱵᱚᱱ ᱡᱩᱢᱤᱫᱚᱜᱼᱟ᱾ ᱜᱚᱝᱠᱮ, ᱛᱮᱦᱮᱧ ᱵᱷᱳᱨ ᱨᱮᱜᱮ ᱱᱚᱣᱟ ᱟᱵᱚ ᱠᱟᱨᱡᱚᱠᱨᱚᱢ ᱯᱩᱨᱟᱹᱣ ᱦᱩᱭᱩᱜ ᱛᱟᱵᱚᱱᱟ ᱟᱨ ᱡᱤᱛᱠᱟᱹᱨᱚᱜ ᱦᱩᱭᱩᱜ ᱛᱟᱵᱚᱱᱟ᱾ ᱱᱚᱣᱟ ᱜᱮ ᱟᱹᱞᱤᱧᱟᱜ ᱠᱷᱚᱱ ᱟᱹᱰᱤ ᱡᱤᱜᱤᱨ ᱟᱥ᱾ ᱟᱨ ᱚᱱᱟ ᱠᱟᱨᱚᱱ ᱛᱮᱜᱮ ᱟᱹᱞᱤᱧ ᱢᱟᱱᱮ ᱞᱟᱜᱟᱛᱟᱨ ᱜᱮ ᱟᱹᱞᱤᱧ ᱢᱟᱱᱮ ᱯᱷᱳᱱ ᱛᱮᱫᱚ ᱞᱤᱧ ᱡᱳᱜᱟᱡᱳᱜᱽ ᱜᱮᱭᱟ᱾ ᱟᱹᱞᱤᱧ ᱴᱟᱣᱩᱱᱥᱤᱯ ᱨᱮᱞᱤᱧ ᱛᱟᱦᱮᱱᱟ, ᱱᱚᱜᱼᱚᱭ ᱱᱚᱠᱨᱤ ᱡᱤᱵᱤ ᱠᱟᱛᱮ ᱦᱚᱸ, ᱮᱱᱛᱮ ᱨᱮᱦᱚᱸ ᱢᱤᱫ ᱫᱚᱢ ᱫᱚ ᱯᱷᱳᱱ ᱠᱟᱛᱮ ᱡᱚᱛᱚ ᱦᱚᱲ ᱴᱷᱮᱱ ᱥᱟᱸᱫᱮᱥ ᱞᱤᱧ ᱦᱟᱛᱟᱣᱟ, ᱡᱳᱜᱟᱡᱳᱜᱽ ᱞᱤᱧ ᱦᱟᱛᱟᱣᱟ᱾ ᱩᱱᱠᱩ ᱦᱚᱸᱞᱤᱧ ᱩᱛᱥᱟᱦᱚ ᱞᱤᱧ ᱢᱮᱛᱟ ᱠᱚᱣᱟ ᱡᱮ ᱟᱵᱚ ᱱᱚᱣᱟ ᱡᱚᱥ ᱡᱟᱭᱜᱟ ᱨᱮ ᱢᱮᱱᱟᱜ ᱵᱚᱱᱟ, ᱱᱤᱛᱚᱜ ᱫᱚ ᱟᱵᱚ ᱠᱟᱨᱣᱟᱭ ᱛᱮᱜᱮ ᱦᱩᱭᱩᱜ ᱛᱟᱵᱚᱱᱟ᱾ ᱟᱫᱚ ᱴᱷᱤᱠ ᱜᱮᱭᱟ, ᱟᱹᱞᱤᱧ ᱟᱨ ᱛᱟᱨ ᱪᱷᱟᱲᱟ ᱱᱚᱜᱼᱚᱭ ᱫᱤᱱᱟᱡᱽᱯᱩᱨ, ᱩᱛᱛᱚᱨ ᱫᱤᱱᱟᱡᱽᱯᱩᱨ, ᱟᱵᱚ ᱢᱟᱞᱫᱟ, ᱟᱡᱚᱞ, ᱦᱟᱵᱤᱵᱽᱯᱩᱨ, ᱳᱞᱰ ᱢᱟᱞᱫᱟ, ᱱᱚᱣᱟ ᱠᱚᱨᱮ ᱜᱚᱴᱟ ᱨᱮᱜᱮ ᱢᱟᱱᱮ ᱠᱚᱢ ᱵᱮᱥᱤ ᱫᱚ ᱱᱚᱣᱟ ᱥᱮᱸᱜᱮᱞ ᱚᱵᱷᱤᱡᱟᱱ ᱠᱟᱹᱢᱤ ᱪᱟᱞᱟᱜ ᱠᱟᱱᱟ᱾ ᱟᱨ ᱱᱚᱜᱼᱚᱭ ᱵᱤᱰᱤᱳ ᱠᱚᱴᱷᱮᱱ ᱦᱚᱸ ᱮᱢ ᱦᱩᱭ ᱮᱱᱟ᱾ ᱟᱨ ᱱᱤᱛᱚᱜ ᱫᱚ 10 ᱢᱟᱱᱮ ᱯᱚᱨᱤᱵᱟᱨ, ᱱᱩᱠᱩ ᱴᱷᱮᱱ ᱜᱮ ᱡᱟᱹᱥᱛᱤ ᱫᱚ ᱡᱳᱜᱟᱡᱳᱜᱽ ᱠᱟᱛᱮ ᱟᱵᱚ ᱵᱚᱱ ᱢᱟᱱᱮ ᱢᱤᱫᱚᱜᱼᱟ ᱵᱚᱱ, ᱡᱩᱢᱤᱫᱚᱜᱼᱟ ᱵᱚᱱ᱾ ᱱᱤᱭᱟᱹ ᱜᱮ ᱠᱟᱛᱷᱟ ᱪᱟᱞᱟᱜ ᱠᱟᱱᱟ ᱱᱤᱛᱚᱜ ᱞᱟᱜᱟᱛᱟᱨ᱾ ᱛᱚ ᱴᱷᱤᱠ ᱜᱮᱭᱟ, ᱟᱹᱞᱤᱧ ᱱᱤᱭᱟᱹ ᱠᱚ ᱢᱮᱱ ᱠᱟᱛᱮ ᱞᱤᱧ ᱢᱩᱪᱟᱹᱫ ᱫᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾